ᱡᱚᱛᱚ ᱠᱚ ᱥᱟᱹᱜᱩᱱ ᱡᱚᱦᱟᱨ᱾ ᱫᱮᱞᱟ ᱛᱮᱦᱮᱧᱟᱜ ᱮᱯᱤᱥᱳᱰ ᱨᱮᱫᱚ ᱵᱚᱱ ᱵᱟᱲᱟᱭᱟ ᱟᱵᱚᱣᱟᱜ ᱥᱟᱱᱛᱟᱲ ᱥᱟᱶᱛᱟ ᱨᱮ ᱪᱷᱟᱹᱴᱭᱟᱹᱨ ᱠᱟᱹᱢᱤ ᱨᱮ ᱞᱟᱜᱟᱜ ᱠᱟᱱ ᱱᱮᱜ ᱱᱤᱭᱚᱢ ᱟᱨ ᱚᱱᱟ ᱫᱚ ᱵᱳᱭᱜᱟᱱᱤᱠ ᱠᱟᱨᱚᱱ ᱪᱮᱫ ᱠᱚ ᱢᱮᱱᱟᱜᱼᱟ᱾ ᱛᱚᱵᱮ ᱫᱮᱞᱟ ᱱᱚᱣᱟ ᱵᱚᱱ ᱟᱸᱡᱚᱢ ᱞᱮᱜᱮ᱾ ᱟᱵᱚᱨᱮᱱ ᱟᱹᱜᱤᱞ ᱦᱟᱯᱲᱟᱢ ᱠᱚᱫᱚ ᱚᱞ ᱯᱟᱲᱦᱟᱣ ᱵᱟᱠᱚ ᱛᱟᱦᱮᱸ ᱞᱮᱱ ᱨᱮᱦᱚᱸ ᱵᱳᱭᱜᱟᱱᱤᱠ ᱨᱮᱭᱟᱜ ᱟᱹᱠᱤᱞ ᱫᱟᱲᱮ ᱜᱩᱱ ᱫᱚ ᱟᱹᱰᱤ ᱵᱟᱹᱲᱛᱤ ᱛᱟᱦᱮᱸ ᱠᱟᱱ ᱛᱟᱠᱚᱣᱟ᱾ ᱚᱱᱟ ᱠᱷᱟᱹᱛᱤᱨ ᱛᱮ ᱟᱵᱚᱣᱟᱜ ᱥᱟᱶᱛᱟ ᱨᱮ ᱡᱟᱱᱟᱢ ᱪᱷᱩᱛ ᱯᱷᱮᱲᱟᱣ ᱞᱟᱹᱜᱤᱫ ᱪᱷᱟᱹᱴᱭᱟᱹᱨ ᱠᱟᱹᱢᱤ ᱨᱮ ᱡᱟᱦᱟᱸ ᱠᱚ ᱞᱟᱜᱟᱣ ᱞᱮᱜᱼᱟ, ᱚᱱᱟ ᱠᱚᱫᱚ ᱱᱤᱭᱟᱹ ᱠᱚ ᱠᱟᱱᱟ᱾ ᱡᱮᱢᱚᱱ, ᱢᱤᱫ ᱨᱮ ᱩᱜᱽᱞᱤ ᱥᱟᱨ 1 ᱴᱟᱠᱟ ᱥᱤᱠᱟ, ᱫᱚᱥᱟᱨ ᱨᱮ ᱥᱩᱱᱩᱢ ᱥᱟᱶᱛᱮ ᱥᱟᱥᱟᱝ, ᱛᱮᱥᱟᱨ ᱨᱮ ᱠᱚᱛᱷᱱᱮ ᱯᱤᱴᱷᱟᱹ, ᱯᱩᱱ ᱨᱮ ᱟᱫᱽᱣᱟ ᱪᱟᱣᱞᱮ ᱦᱚᱞᱚᱝ ᱫᱟᱜ, ᱢᱚᱬᱮ ᱨᱮ ᱟᱛᱱᱟᱜ ᱥᱟᱠᱟᱢ, ᱛᱩᱨᱩᱭ ᱨᱮ ᱱᱤᱢ ᱫᱟᱜ ᱢᱟᱹᱰᱤ, ᱮᱭᱟᱭ ᱨᱮ ᱥᱚᱥᱚ, ᱤᱨᱟᱹᱞ ᱨᱮ ᱦᱟᱺᱰᱤ᱾ ᱛᱟᱦᱞᱮ ᱡᱟᱦᱟᱸ ᱱᱚᱣᱟ ᱠᱚᱵᱚᱱ ᱟᱸᱡᱚᱢ ᱠᱮᱜᱼᱟ, ᱱᱚᱣᱟ ᱠᱚ ᱪᱷᱟᱹᱴᱭᱟᱹᱨ ᱨᱮᱵᱚᱱ ᱞᱟᱜᱟᱣᱮᱜᱼᱟ ᱥᱟᱱᱛᱟᱲ ᱥᱟᱶᱛᱟ ᱞᱮᱠᱟᱛᱮ᱾ ᱟᱹᱠᱷᱤᱨ ᱪᱮᱫᱟᱜ ᱵᱚᱱ ᱞᱟᱜᱟᱣᱟ ᱱᱚᱣᱟ ᱱᱮᱜ ᱱᱤᱭᱚᱢ? ᱟᱨ ᱱᱚᱣᱟ ᱨᱮᱭᱟᱜ ᱵᱳᱭᱜᱟᱱᱤᱠ ᱠᱟᱨᱚᱱ ᱪᱮᱫ ᱠᱟᱱᱟ? ᱱᱚᱣᱟ ᱨᱮ ᱪᱮᱫ ᱜᱩᱱ ᱢᱮᱱᱟᱜ ᱛᱮ ᱟᱵᱚᱨᱮᱱ ᱯᱩᱨᱵᱚᱡᱽ ᱦᱟᱲᱟᱢ ᱦᱟᱯᱲᱟᱢ ᱠᱚᱠᱚ ᱞᱟᱜᱟᱣ ᱦᱚᱴᱚ ᱞᱮᱜᱼᱟ ᱥᱮᱠᱚ ᱪᱟᱞᱟᱣ ᱟᱹᱜᱩ ᱟᱠᱟᱫ ᱟᱵᱚᱣᱟᱜ ᱥᱟᱶᱛᱟ ᱨᱮ? ᱫᱮᱞᱟ ᱱᱚᱣᱟ ᱜᱮᱵᱚᱱ ᱵᱟᱲᱟᱭ ᱞᱮᱜᱮ᱾ ᱡᱮᱞᱮᱠᱟ ᱱᱚᱣᱟ ᱠᱚ ᱪᱷᱩᱛ ᱯᱷᱮᱲᱟᱣ ᱠᱟᱹᱢᱤ ᱨᱮ ᱵᱮᱣᱦᱟᱨ ᱞᱮᱫᱟ ᱠᱚ 1 ᱴᱟᱠᱟ ᱥᱤᱠᱟ ᱡᱚᱠᱷᱟᱛᱮ ᱚᱱᱟ ᱵᱩᱠᱟᱹ ᱫᱚ ᱱᱟᱹᱯᱤ ᱠᱟᱛᱮ ᱩᱜᱽᱞᱤ ᱥᱟᱨ ᱛᱮ ᱫᱷᱟᱹᱭ ᱟᱭᱳᱭ ᱵᱩᱠᱟᱹᱭ ᱜᱮᱫ ᱞᱮᱜᱼᱟᱭ᱾ ᱩᱜᱽᱞᱤ ᱥᱟᱨ ᱛᱮ ᱜᱮᱫ ᱞᱮᱠᱷᱟᱡ ᱩᱱ ᱚᱠᱛᱚ ᱢᱮᱬᱦᱮᱫ ᱨᱮᱭᱟᱜ ᱴᱮᱴᱮᱱᱮᱥ ᱞᱮᱠᱟᱱ ᱟᱡᱟᱨ ᱥᱮ ᱵᱤᱥ ᱠᱚ ᱵᱟᱝ ᱞᱟᱜᱟᱜ ᱠᱟᱱ ᱛᱟᱦᱮᱱᱟ᱾ ᱢᱮᱱᱠᱷᱟᱱ ᱱᱮᱛᱟᱨ ᱫᱚ ᱦᱚᱥᱯᱤᱴᱟᱞ ᱠᱚᱨᱮ ᱞᱟᱥᱮᱨ ᱡᱤᱱᱤᱥ, ᱵᱞᱮᱰ ᱮᱢᱟᱱ ᱠᱚᱛᱮ ᱠᱚ ᱜᱮᱫ ᱮᱫ ᱨᱮᱦᱚᱸ, ᱤᱱᱡᱮᱠᱥᱚᱱ ᱠᱚ ᱮᱢᱟ ᱠᱚ ᱠᱟᱱ ᱨᱮᱦᱚᱸ, ᱢᱮᱱᱠᱷᱟᱱ ᱱᱮᱛᱟᱨ ᱫᱚ ᱴᱮᱴᱮᱱᱮᱥ ᱵᱤᱥ ᱞᱟᱜᱟᱜ ᱠᱟᱱᱟ᱾ ᱛᱟᱦᱞᱮ ᱩᱱ ᱚᱠᱛᱚ ᱨᱮᱭᱟᱜ ᱛᱤᱱᱟᱹᱜ ᱱᱟᱯᱟᱭ ᱛᱟᱦᱮᱸ ᱞᱮᱱᱟ ᱡᱮ ᱢᱮᱬᱦᱮᱫ ᱛᱮ ᱜᱮᱫ ᱠᱟᱛᱮ ᱦᱚᱸ ᱡᱤᱭᱚᱱ ᱦᱟᱹᱵᱤᱡ ᱞᱟᱹᱜᱤᱫ ᱴᱮᱴᱮᱱᱮᱥ ᱵᱤᱢᱟᱨᱤ ᱵᱟᱝ ᱧᱟᱢᱮᱫ ᱠᱚ ᱛᱟᱦᱮᱱᱟ᱾ ᱫᱚᱥᱟᱨ ᱨᱮ, ᱥᱩᱱᱩᱢ ᱥᱟᱥᱟᱝ ᱚᱡᱚᱜ ᱞᱮᱠᱷᱟᱡ ᱦᱚᱲᱢᱚ ᱨᱮ, ᱵᱟᱲᱟᱭ ᱜᱮᱭᱟᱵᱚᱱ ᱥᱟᱥᱟᱝ ᱛᱮᱫᱚ ᱮᱱᱴᱤ ᱤᱱᱯᱷᱞᱮᱢᱮᱴᱨᱤ, ᱮᱱᱴᱤ ᱯᱷᱟᱝᱜᱟᱞ ᱟᱨ ᱮᱱᱴᱤ ᱵᱮᱠᱴᱮᱨᱤᱭᱟᱞ ᱢᱮᱱᱟᱜᱼᱟ᱾ ᱚᱱᱟᱛᱮ ᱜᱤᱫᱟᱹᱨ ᱮᱸᱜᱟᱛ ᱟᱨ ᱡᱟᱱᱟᱢ ᱟᱠᱟᱱ ᱜᱤᱫᱽᱨᱟᱹ ᱫᱷᱟᱹᱭ ᱟᱭᱳᱭ ᱩᱢ ᱟᱹᱨᱩᱵ ᱠᱤᱱᱟᱭ ᱪᱷᱟᱹᱴᱭᱟᱹᱨ ᱦᱤᱞᱳᱜ ᱟᱨ ᱚᱱᱟᱭ ᱚᱡᱚᱜ ᱟᱹᱠᱤᱱᱟᱭ᱾ ᱛᱮᱥᱟᱨ ᱨᱮᱵᱚᱱ ᱵᱟᱲᱟᱭᱟ, ᱠᱚᱛᱷᱱᱮ ᱯᱤᱴᱷᱟᱹ ᱛᱮᱫᱚ ᱜᱤᱫᱟᱹᱨᱟᱜ ᱡᱚᱦᱟ ᱠᱚ ᱛᱤ ᱡᱟᱸᱜᱟ ᱠᱚᱠᱚ ᱥᱮᱠᱟᱣᱟ᱾ ᱟᱫᱚ ᱱᱚᱣᱟ ᱥᱮᱠᱟᱣ ᱞᱮᱠᱷᱟᱡ ᱫᱚ ᱩᱱᱤ ᱦᱚᱲᱢᱚ ᱠᱮᱴᱮᱡ ᱟᱨ ᱱᱤᱯᱷᱩᱴ ᱵᱟᱱᱟᱜ ᱛᱟᱭᱟ᱾ ᱯᱩᱱ ᱨᱮᱵᱚᱱ ᱵᱟᱲᱟᱭᱟ, ᱟᱫᱽᱣᱟ ᱪᱟᱣᱞᱮ ᱦᱚᱞᱚᱝ ᱫᱟᱜ ᱪᱮᱫ ᱞᱟᱹᱜᱤᱫ ᱵᱚᱱ ᱛᱤᱨᱯᱤᱭᱟ? ᱟᱫᱽᱣᱟ ᱪᱟᱣᱞᱮ ᱦᱚᱞᱚᱝ ᱫᱟᱜ ᱫᱚ ᱟᱵᱚ ᱫᱚ ᱵᱚᱸᱜᱟ ᱵᱩᱨᱩ ᱠᱚ ᱨᱮᱱᱟᱜ ᱵᱷᱳᱜᱽ ᱠᱟᱱᱟ᱾ ᱚᱱᱟ ᱠᱷᱟᱹᱛᱤᱨ ᱛᱮ ᱵᱚᱸᱜᱟ ᱵᱩᱨᱩ ᱢᱟ ᱠᱚ ᱡᱟᱹᱛᱤᱜ ᱠᱟᱱ ᱜᱮ, ᱟᱵᱚ ᱥᱟᱶᱛᱟ ᱨᱮᱦᱚᱸ ᱟᱵᱚ ᱵᱚᱱ ᱡᱟᱹᱛᱤᱜᱼᱟ᱾ ᱟᱨ ᱚᱱᱟ ᱫᱚ ᱢᱤᱫ ᱫᱷᱚᱨᱚᱢ ᱠᱟᱹᱢᱤ ᱦᱚᱨᱟ ᱠᱟᱱᱟ᱾ ᱚᱱᱟ ᱠᱷᱟᱹᱛᱤᱨ ᱛᱮ ᱪᱷᱟᱹᱴᱭᱟᱹᱨ ᱟᱨ ᱥᱚᱦᱨᱟᱭ ᱠᱚᱨᱮ ᱥᱮ ᱡᱟᱦᱟᱱᱟᱜ ᱵᱚᱸᱜᱟ ᱠᱷᱚᱸᱰ ᱠᱚᱨᱮ ᱦᱚᱸ ᱦᱚᱞᱚᱝ ᱵᱚᱱ ᱞᱟᱜᱟᱣᱟ᱾ ᱢᱚᱬᱮ ᱨᱮᱫᱚ ᱟᱛᱱᱟᱜ ᱥᱟᱠᱟᱢ᱾ ᱟᱛᱱᱟᱜ ᱥᱟᱠᱟᱢ ᱨᱮᱫᱚ ᱵᱚᱱ ᱵᱟᱲᱟᱭᱟ ᱠᱮᱞᱳᱨᱤ ᱨᱮᱭᱟᱜ ᱜᱩᱱ ᱫᱟᱲᱮ ᱢᱮᱱᱟᱜᱼᱟ᱾ ᱚᱱᱟ ᱠᱮᱞᱳᱨᱤ ᱫᱚ ᱡᱤᱭᱚᱱ ᱨᱮ ᱥᱤᱨᱡᱚᱱ ᱫᱟᱲᱮᱭᱮ ᱵᱟᱲᱦᱟᱣᱟᱭ᱾ ᱱᱤᱢ ᱪᱮᱫᱟᱜ ᱵᱚᱱ ᱫᱟᱜ ᱢᱟᱹᱲᱤᱭᱟ? ᱱᱚᱣᱟ ᱦᱚᱸᱵᱚᱱ ᱵᱟᱲᱟᱭᱟ᱾ ᱱᱤᱢ ᱨᱮᱫᱚ ᱮᱱᱴᱤᱵᱮᱠᱴᱮᱨᱤᱭᱟᱞ ᱢᱮᱱᱟᱜ ᱛᱮ ᱦᱚᱲᱢᱚ ᱨᱮ ᱥᱮ ᱦᱚᱲᱢᱚ ᱞᱟᱹᱜᱤᱫ ᱟᱹᱰᱤ ᱜᱟᱱ ᱨᱟᱱ ᱞᱮᱠᱟᱭ ᱠᱟᱹᱢᱤᱭᱟᱭ, ᱡᱮᱢᱚᱱ ᱰᱟᱭᱟᱵᱮᱴᱤᱥ, ᱵᱩᱠᱷᱟᱨ, ᱮᱠᱡᱤᱢᱟ, ᱠᱷᱩᱡᱽᱞᱤ, ᱠᱮᱱᱥᱟᱨ, ᱟᱨᱦᱚᱸ ᱮᱢᱟᱱ ᱛᱮᱭᱟᱜ ᱢᱟᱨᱟᱝ ᱟᱡᱟᱨ ᱠᱚᱭ ᱴᱮᱠᱟᱣ ᱫᱟᱨᱟᱢᱟᱭ᱾ ᱚᱱᱟ ᱠᱷᱟᱹᱛᱤᱨ ᱛᱮ ᱵᱟᱞᱮ ᱜᱤᱫᱽᱨᱟᱹᱭ ᱡᱟᱱᱟᱢ ᱟᱠᱟᱱᱟᱭ, ᱩᱱᱤ ᱮᱸᱜᱟᱛ ᱛᱮ ᱱᱤᱢ ᱵᱚᱱ ᱫᱟᱜ ᱢᱟᱹᱲᱤ ᱵᱚᱱ ᱡᱚᱢ ᱦᱚᱪᱚᱭ ᱞᱮᱠᱷᱟᱡ, ᱩᱱᱤ ᱫᱚ ᱛᱚᱣᱟ ᱥᱟᱶᱛᱮ ᱱᱩᱱᱩᱭᱟᱭ ᱟᱨ ᱩᱱᱤ ᱚᱱᱟᱨᱮ ᱚᱱᱠᱟᱱ ᱮᱱᱴᱤ ᱵᱮᱠᱴᱮᱨᱤᱭᱟᱞ ᱚᱱᱟᱨᱮ ᱛᱟᱦᱮᱱᱟ, ᱡᱮᱢᱚᱱ ᱩᱱᱤ ᱱᱤᱯᱷᱩᱴ ᱢᱚᱡᱽ ᱛᱮ ᱦᱟᱨᱟᱜᱼᱟᱭ ᱟᱨ ᱡᱤᱭᱚᱱ ᱨᱮ ᱱᱟᱯᱟᱭᱮ ᱛᱟᱦᱮᱱᱟᱭ᱾ ᱚᱱᱟ ᱠᱷᱟᱹᱛᱤᱨ ᱛᱮ ᱟᱵᱚ ᱫᱚ ᱱᱤᱢ ᱵᱚᱱ ᱞᱟᱜᱟᱣᱟ ᱟᱨ ᱚᱱᱟ ᱵᱚᱸᱜᱟ ᱵᱩᱨᱩ ᱢᱟᱵᱚᱱ ᱦᱤᱨᱤᱡ ᱯᱷᱟᱹᱥᱤᱨ ᱜᱮᱭᱟ, ᱥᱟᱶᱛᱮ ᱚᱸᱰᱮ ᱵᱚᱱ ᱥᱮᱴᱮᱨ ᱠᱚᱜᱼᱟ, ᱚᱱᱟ ᱱᱤᱢ ᱫᱚ ᱯᱨᱚᱥᱟᱫ ᱞᱮᱠᱟ ᱥᱟᱱᱟᱢ ᱵᱚᱱ ᱡᱚᱢᱟ᱾ ᱢᱟ ᱛᱚᱵᱮ, ᱮᱭᱟᱭ ᱨᱮᱵᱚᱱ ᱵᱟᱲᱟᱭᱟ, ᱥᱚᱥᱚ ᱡᱟᱝ ᱦᱚᱸ ᱚᱸᱰᱮ ᱵᱚᱱ ᱥᱟᱴᱟᱣ ᱟᱠᱚᱣᱟ ᱜᱤᱫᱽᱨᱟᱹ ᱠᱚ ᱢᱟᱨᱮᱭᱟᱜ᱾ ᱥᱚᱥᱚ ᱡᱟᱝ ᱥᱟᱴᱟᱣ ᱞᱮᱠᱷᱟᱡ ᱟᱵᱚ ᱵᱚᱱ ᱵᱟᱲᱟᱭᱟ, ᱡᱟᱦᱟᱸᱭ ᱦᱚᱲ ᱡᱟᱹᱥᱛᱤ ᱠᱚ ᱵᱟᱛᱚᱲᱚᱜ ᱠᱟᱱᱟ, ᱟᱫᱚ ᱡᱟᱱᱟᱢ ᱪᱷᱟᱹᱴᱭᱟᱹᱨ ᱨᱮ ᱥᱚᱥᱚ ᱥᱟᱴᱟᱣᱟᱭ ᱞᱮᱠᱷᱟᱡ ᱩᱱᱤ ᱫᱚ ᱵᱟᱛᱚᱲ ᱵᱟᱭ ᱵᱟᱸᱰᱟᱜᱼᱟᱭ, ᱥᱮ ᱡᱟᱦᱟᱱᱟᱜ ᱨᱳᱜᱽ ᱟᱡᱟᱨ ᱨᱮᱦᱚᱸ ᱡᱚᱞᱫᱤ ᱵᱟᱝ ᱧᱟᱢᱮᱭᱟ, ᱟᱨ ᱵᱟᱛᱚᱲᱟᱜ ᱡᱚᱢ ᱦᱚᱸ ᱩᱱᱤ ᱫᱚ ᱢᱟᱱᱟ ᱵᱟᱝ ᱛᱟᱦᱮᱱ ᱛᱟᱭᱟ᱾ ᱚᱱᱟ ᱠᱷᱟᱹᱛᱤᱨ ᱛᱮ ᱥᱚᱥᱚ ᱠᱚᱦᱚᱸ ᱵᱚᱱ ᱵᱮᱣᱦᱟᱨᱮᱜᱼᱟ᱾ ᱦᱟᱺᱰᱤ᱾ ᱦᱟᱺᱰᱤ ᱫᱚ ᱟᱵᱚᱣᱟᱜ ᱥᱟᱶᱛᱟ ᱨᱮ ᱡᱟᱦᱟᱸ ᱟᱵᱚᱣᱟᱜ ᱱᱚᱣᱟ ᱦᱚᱲᱢᱚ ᱫᱚ ᱢᱚᱬᱮ ᱜᱚᱴᱟᱝ ᱡᱟᱹᱭ ᱡᱤᱱᱤᱥ ᱛᱮ ᱵᱮᱱᱟᱣ ᱟᱠᱟᱱᱟ, ᱡᱮᱢᱚᱱ ᱦᱚᱭ, ᱦᱟᱥᱟ, ᱫᱟᱜ, ᱥᱤᱛᱩᱝ ᱟᱨ ᱱᱚᱣᱟ ᱩᱣᱟᱝ᱾ ᱱᱚᱣᱟ ᱠᱚᱛᱮ ᱵᱮᱱᱟᱣ ᱟᱠᱟᱱ ᱠᱷᱟᱹᱛᱤᱨ ᱛᱮ ᱟᱵᱚ ᱴᱩᱢᱟᱹᱝ ᱨᱮ ᱦᱟᱺᱰᱤ ᱵᱚᱱ ᱫᱚᱦᱚᱭᱟ ᱟᱨ ᱢᱟᱨᱟᱝ ᱵᱩᱨᱩ ᱯᱩᱨᱩᱫᱷᱩᱞ ᱠᱚᱵᱚᱱ ᱪᱚᱰᱚᱨ ᱟᱠᱚᱣᱟ᱾ ᱢᱟ ᱮᱱᱠᱷᱟᱱ ᱡᱟᱱᱟᱢ ᱪᱷᱩᱛ ᱯᱷᱮᱲᱟᱣ ᱨᱮ ᱪᱷᱟᱹᱴᱭᱟᱹᱨ ᱠᱟᱹᱢᱤ ᱦᱚᱨᱟ ᱨᱮ ᱞᱟᱜᱟᱜ ᱠᱟᱱ ᱥᱟᱯᱟᱵ ᱟᱨ ᱚᱱᱟ ᱨᱮᱭᱟᱜ ᱜᱩᱱ ᱵᱚᱱ ᱵᱟᱲᱟᱭ ᱠᱮᱜᱼᱟ᱾ ᱚᱱᱟ ᱠᱷᱟᱹᱛᱤᱨ ᱛᱮ ᱟᱵᱚᱨᱮᱱ ᱦᱟᱲᱟᱢ ᱦᱟᱯᱲᱟᱢ ᱠᱚᱫᱚ ᱚᱞ ᱯᱟᱲᱦᱟᱣ ᱵᱟᱝ ᱠᱚ ᱛᱟᱦᱮᱸ ᱞᱮᱱ ᱨᱮᱦᱚᱸ, ᱱᱮᱛᱟᱨ ᱵᱟᱲᱟᱭ ᱧᱟᱢᱚᱜ ᱠᱟᱱᱟ ᱵᱳᱭᱜᱟᱱᱤᱠ ᱦᱚᱛᱮᱛᱮ, ᱡᱟᱦᱟᱸ ᱫᱚ ᱱᱤᱢ ᱛᱤᱱᱟᱹᱜ ᱫᱟᱲᱮᱭᱟᱱ ᱡᱤᱱᱤᱥ ᱠᱟᱱᱟ, ᱥᱟᱥᱟᱝ ᱛᱤᱱᱟᱹᱜ ᱵᱮᱥᱟᱱ ᱡᱤᱱᱤᱥ ᱠᱟᱱᱟ᱾ ᱟᱫᱚ ᱱᱚᱜᱼᱚ ᱱᱚᱣᱟ ᱠᱚ ᱟᱵᱚᱣᱟᱜ ᱥᱟᱶᱛᱟ ᱨᱮᱠᱚ ᱞᱟᱜᱟᱣ ᱟᱹᱜᱩ ᱟᱠᱟᱫ, ᱛᱟᱦᱚᱞᱮ ᱩᱱᱠᱩ ᱫᱚᱠᱚ ᱵᱟᱲᱟᱭᱮᱫ ᱛᱟᱦᱮᱱᱟ᱾ ᱚᱱᱟ ᱠᱷᱟᱹᱛᱤᱨ ᱛᱮ ᱵᱳᱭᱜᱟᱱᱤᱠ ᱨᱮᱭᱟᱜ ᱜᱩᱱ ᱛᱟᱦᱮᱸ ᱞᱮᱱ ᱛᱟᱠᱚᱣᱟ᱾ ᱚᱱᱟ ᱠᱷᱟᱹᱛᱤᱨ ᱛᱮ ᱜᱩᱨᱩ ᱜᱚᱢᱠᱮ ᱛᱟᱹᱠᱤᱱ ᱠᱤᱱ ᱞᱟᱹᱭ ᱟᱠᱟᱫᱼᱟ, ᱥᱟᱹᱨᱤᱜᱮ ᱞᱟᱠᱪᱟᱨ ᱥᱮᱨᱮᱧ ᱨᱮᱠᱤᱱ ᱚᱞ ᱫᱚᱦᱚ ᱦᱚᱴᱚ ᱟᱠᱟᱫᱼᱟ, ᱥᱮᱫᱟᱭ ᱦᱟᱯᱲᱟᱢ ᱠᱚᱣᱟᱜ ᱦᱚᱨ ᱵᱚ ᱯᱟᱸᱡᱟᱭᱟ, ᱡᱟᱹᱛᱤ ᱫᱷᱚᱨᱢᱚ ᱨᱮ ᱟᱵᱚ ᱢᱚᱱ ᱵᱚ ᱫᱚᱦᱚᱭᱟ᱾ ᱡᱚᱛᱚ ᱦᱚᱲ ᱞᱟᱹᱜᱤᱫ ᱜᱮ ᱵᱩᱜᱤ ᱵᱚᱱ ᱨᱤᱠᱟᱹᱭᱟ, ᱢᱤᱫ ᱚᱲᱟᱜ ᱦᱚᱲ ᱞᱮᱠᱟ ᱜᱮᱵᱚᱱ ᱛᱟᱦᱮᱱᱟ᱾ ᱢᱤᱫ ᱚᱲᱟᱜ ᱦᱚᱲ ᱞᱮᱠᱟ ᱜᱮᱵᱚᱱ ᱛᱟᱦᱮᱱᱟ᱾ ᱢᱟ ᱛᱚᱵᱮ, ᱱᱚᱣᱟ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱠᱤᱱ ᱚᱞ ᱦᱚᱴᱚ ᱞᱮᱫᱼᱟ᱾ ᱟᱨ ᱥᱟᱹᱨᱤᱭᱟᱜ ᱜᱮ ᱥᱮᱫᱟᱭ ᱦᱟᱯᱲᱟᱢ ᱨᱮᱭᱟᱜ ᱠᱟᱛᱷᱟ ᱵᱚᱱ ᱯᱟᱸᱡᱟᱭ ᱢᱟ᱾ ᱟᱨ ᱩᱱᱠᱩ ᱚᱱᱟᱜᱮ ᱥᱚᱨᱮᱥᱟ᱾ ᱢᱟ ᱛᱚᱵᱮ, ᱟᱯᱮ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱵᱚᱠᱥ ᱨᱮ ᱚᱞ ᱠᱟᱛᱮ ᱵᱟᱲᱟᱭ ᱦᱚᱪᱚ ᱞᱤᱧ ᱯᱮ᱾ ᱟᱨ ᱡᱟᱦᱟᱸᱭ ᱠᱚ ᱵᱟᱝ ᱯᱮ ᱥᱟᱵᱥᱠᱨᱟᱭᱤᱵ ᱠᱟᱜ ᱛᱟᱵᱚᱱᱟ, ᱢᱮᱱᱠᱷᱟᱱ ᱥᱟᱵᱥᱠᱨᱟᱭᱤᱵ ᱠᱟᱛᱟᱵᱚᱱ ᱯᱮ, ᱡᱟᱛᱮ ᱱᱟᱣᱟ ᱱᱟᱣᱟ ᱵᱷᱤᱰᱤᱭᱳ ᱚᱱᱠᱟ ᱜᱮᱞᱤᱧ ᱵᱮᱱᱟᱣ ᱟᱹᱜᱩᱭᱟ, ᱟᱯᱮ ᱧᱟᱢ ᱫᱟᱲᱮᱭᱟᱜᱼᱟ᱾ ᱢᱟ ᱮᱱᱠᱷᱟᱱ ᱛᱮᱦᱮᱧᱟᱜ ᱮᱯᱤᱥᱳᱰ ᱨᱮᱫᱚ ᱱᱚᱰᱮ ᱜᱮᱞᱤᱧ ᱢᱩᱪᱟᱹᱫ ᱮᱫᱟ᱾ ᱥᱟᱱᱟᱢ ᱜᱮ ᱢᱩᱪᱟᱹᱫ ᱵᱤᱫᱟᱹᱭ ᱡᱚᱦᱟᱨ᱾